ᱟᱨ ᱛᱮᱦᱮᱧ ᱫᱚ ᱱᱟᱦᱟᱜ ᱵᱩᱫᱷᱵᱟᱨ ᱠᱟᱱᱟ, ᱟᱨ ᱛᱮᱦᱮᱧ ᱫᱚ ᱦᱩᱭᱩᱜ ᱞᱟᱹᱜᱤᱫ ᱢᱟᱱᱮ ᱟᱞᱮ ᱴᱷᱮᱱ ᱜᱮ ᱢᱟᱱᱮ ᱠᱚᱭᱡᱚᱝ, ᱟᱨ ᱠᱚᱭᱡᱚᱝ ᱫᱚ ᱱᱟᱦᱟᱜ ᱛᱮᱦᱮᱧ ᱩᱯᱟᱹᱥ ᱠᱚᱭᱡᱚᱝ ᱠᱟᱱᱟ᱾ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱢᱟᱱᱮ ᱢᱤᱫᱴᱮᱡ ᱡᱟᱦᱟᱸ ᱫᱳᱥᱛᱤ ᱛᱟᱦᱮᱸ ᱠᱟᱱᱟ ᱟᱞᱮᱨᱮᱱ, ᱩᱱᱤ ᱢᱟᱱᱮ ᱟᱹᱰᱤ ᱢᱩᱥᱠᱤᱞ ᱨᱮ ᱦᱮᱱᱟᱭᱟ, ᱨᱩᱣᱟᱹ ᱨᱮ ᱦᱮᱱᱟᱭᱟ, ᱟᱨ ᱢᱟᱱᱮ ᱟᱹᱰᱤ ᱠᱟᱡᱟᱠ ᱮ ᱨᱩᱣᱟᱹ ᱞᱟᱸᱜᱟᱣ ᱠᱟᱱᱟ᱾ ᱟᱫᱚ ᱩᱱᱤ ᱜᱮ ᱧᱮᱞ ᱞᱟᱹᱜᱤᱫ ᱛᱷᱚᱲᱟᱧ ᱪᱟᱞᱟᱜ ᱠᱟᱱᱟ᱾ ᱦᱚᱞᱟ ᱢᱟᱦᱫᱮᱨ ᱠᱚ ᱞᱟᱹᱭ ᱟᱹᱫᱤᱧᱟ ᱜᱤᱫᱽᱨᱟᱹ ᱠᱚ, ᱢᱟᱱᱮ ᱟᱫᱚ ᱚᱱᱟ ᱤᱭᱟᱹᱛᱮ ᱛᱮᱦᱮᱧ ᱥᱮᱱᱚᱜ ᱠᱟᱱᱟ ᱱᱟᱦᱟᱜ᱾ ᱟᱨ ᱨᱟᱱ ᱫᱚᱠᱚ ᱮᱢ ᱠᱟᱹᱫᱤᱧ ᱜᱮᱭᱟ ᱦᱟᱸᱜ, ᱚᱱᱟ ᱨᱟᱱ ᱛᱮᱜᱮ ᱠᱚ ᱢᱮᱱ ᱫᱟᱠᱚ ᱢᱚᱡᱚᱜ ᱟᱢ ᱦᱟᱸᱜ, ᱵᱚᱞᱮ ᱴᱷᱤᱠ ᱧᱚᱜ ᱫᱟᱠᱟ ᱠᱚᱢ ᱡᱚᱢᱟ᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱟᱣᱟ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱛᱮᱦᱮᱧ ᱫᱚ ᱦᱩᱭᱩᱜ ᱠᱟᱱᱟ 28 ᱢᱮ, ᱟᱨ ᱛᱮᱦᱮᱧ ᱫᱚ ᱱᱟᱦᱟᱜ ᱵᱩᱫᱷᱵᱟᱨ ᱠᱟᱱᱟ᱾ ᱟᱨ ᱛᱮᱦᱮᱧ ᱫᱚ ᱦᱩᱭᱩᱜ ᱞᱟᱹᱜᱤᱫ ᱢᱟᱱᱮ ᱟᱞᱮ ᱴᱷᱮᱱ ᱜᱮ ᱢᱟᱱᱮ ᱠᱚᱭᱡᱚᱝ, ᱟᱨ ᱠᱚᱭᱡᱚᱝ ᱫᱚ ᱱᱟᱦᱟᱜ ᱛᱮᱦᱮᱧ ᱩᱯᱟᱹᱥ ᱠᱚᱭᱡᱚᱝ ᱠᱟᱱᱟ᱾ ᱟᱨ ᱠᱤᱪᱷᱩ ᱠᱷᱚᱱ ᱵᱟᱫᱽ ᱨᱮᱜᱮ ᱱᱟᱦᱟᱜ ᱚᱱᱟ ᱫᱚ ᱥᱴᱟᱨᱴᱚᱜᱼᱟ᱾ ᱟᱨ ᱱᱤᱛᱚᱜ ᱥᱚᱢᱚᱭ ᱦᱩᱭᱩᱜ ᱠᱟᱱᱟ 10ᱴᱟ, 10:30ᱴᱟ ᱜᱟᱱ ᱦᱩᱭᱩᱜ ᱠᱟᱱᱟ ᱱᱤᱛᱚᱜ᱾ ᱟᱨ ᱢᱟᱱᱮ ᱠᱤᱪᱷᱩ ᱢᱤᱫ ᱜᱷᱟᱹᱲᱤ ᱵᱟᱫᱽ ᱨᱮᱜᱮ ᱱᱟᱦᱟᱜ ᱚᱱᱟ ᱯᱨᱳᱜᱨᱟᱢ ᱫᱚ ᱥᱴᱟᱨᱴᱚᱜᱼᱟ᱾ ᱟᱨ ᱦᱮᱡ ᱡᱟᱨᱣᱟᱜ ᱠᱟᱱᱟ ᱠᱚ ᱱᱟᱦᱟᱜ ᱱᱤᱛᱚᱜ, ᱠᱤᱪᱷᱩ ᱜᱟᱱ ᱵᱤᱥᱣᱟᱥᱤ ᱠᱚ ᱦᱮᱡ ᱡᱟᱨᱣᱟ ᱠᱟᱱᱟ, ᱟᱨ ᱢᱩᱨᱩᱵᱵᱤ ᱠᱚ ᱱᱟᱦᱟᱜ ᱠᱚ ᱦᱮᱡ ᱠᱟᱱᱟ᱾ ᱟᱨ ᱛᱮᱦᱮᱧ ᱫᱚ ᱱᱟᱦᱟᱜ ᱜᱚᱴᱟ ᱨᱮᱱ ᱜᱮᱞᱮ ᱡᱟᱨᱣᱟᱜ ᱠᱟᱱᱟ ᱱᱚᱸᱰᱮ᱾ ᱟᱨ ᱢᱟᱦᱟᱥᱚᱭ ᱠᱚ ᱱᱟᱦᱟᱜ ᱟᱹᱣᱨᱤ ᱦᱤᱡᱩᱜᱼᱟ ᱱᱤᱛᱚᱜ ᱫᱚ, ᱦᱤᱡᱩᱜ ᱠᱟᱱᱟᱭ ᱱᱟᱦᱟᱜ, ᱩᱱᱤ ᱦᱚᱸᱧ ᱫᱮᱠᱷᱟᱣ ᱟᱯᱮᱭᱟ ᱟᱯᱮ᱾ ᱟᱨ ᱛᱮᱦᱮᱧᱟᱜ ᱵᱷᱤᱰᱤᱭᱳ ᱨᱮ ᱟᱯᱮ ᱠᱚᱱᱴᱤᱱᱤᱭᱩ ᱮᱱᱰ ᱫᱷᱟᱹᱵᱤᱡ ᱵᱮᱱᱟᱣ ᱛᱟᱦᱮᱱ ᱛᱟᱵᱚᱱ ᱯᱮ᱾ ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵᱟ᱾ ᱟᱨ ᱮᱠᱪᱩᱭᱮᱞᱤ ᱱᱤᱛᱚᱜ ᱱᱟᱦᱟᱜ ᱦᱮᱡ ᱡᱟᱨᱣᱟᱭᱮᱱᱟ ᱠᱚ, ᱟᱨ ᱱᱤᱛᱚᱜ ᱱᱟᱦᱟᱜ ᱯᱨᱳᱜᱨᱟᱢ ᱥᱴᱟᱨᱴ ᱦᱩᱭᱩᱜ ᱞᱟᱹᱜᱤᱫ ᱱᱤᱛᱚᱜ᱾ ᱟᱨ ᱱᱤᱛᱚᱜ ᱠᱤᱪᱷᱩ ᱠᱷᱚᱱ ᱵᱟᱫᱽ ᱨᱮᱜᱮ ᱱᱟᱦᱟᱜ ᱥᱴᱟᱨᱴ ᱦᱩᱭᱩᱜᱼᱟ᱾ ᱟᱨ ᱵᱮᱥᱤ ᱠᱤᱪᱷᱩ ᱱᱟᱦᱟᱜ ᱚᱸᱰᱮ ᱢᱟ ᱨᱚᱲ ᱱᱟᱦᱟᱜ ᱵᱟᱹᱧ ᱨᱚᱲ ᱛᱟᱵᱚᱱᱟ ᱵᱷᱤᱰᱤᱭᱳ ᱨᱮ ᱱᱟᱦᱟᱜ᱾ ᱟᱨ ᱟᱯᱮ ᱵᱷᱤᱰᱤᱭᱳ ᱨᱮ ᱠᱷᱟᱹᱞᱤ ᱧᱮᱞ ᱛᱟᱵᱚᱱ ᱯᱮ, ᱠᱷᱟᱹᱞᱤ ᱚᱸᱰᱮ ᱠᱷᱚᱱᱤᱧ ᱠᱮᱯᱪᱟᱨᱟ ᱢᱤᱫᱴᱷᱮᱱ ᱠᱮᱢᱨᱟ ᱫᱚᱦᱚ ᱠᱟᱛᱮ ᱱᱟᱦᱟᱜ᱾ ᱟᱨ ᱤᱱᱟᱹ ᱠᱚᱜᱮ ᱟᱯᱮ ᱧᱮᱞ ᱛᱟᱵᱚᱱ ᱯᱮ ᱱᱟᱦᱟᱜ᱾ ᱟᱨ ᱱᱤᱛᱚᱜ ᱚᱱᱟ ᱠᱚᱜᱮ ᱟᱯᱮᱧ ᱫᱮᱠᱷᱟᱣ ᱯᱮᱭᱟ, ᱢᱟᱱᱮ ᱪᱮᱫ ᱞᱮᱠᱟ ᱱᱟᱦᱟᱜ ᱩᱯᱟᱹᱥ ᱠᱚᱭᱡᱚᱝ ᱨᱮᱱᱟᱜ ᱠᱚᱭᱡᱚᱝ ᱫᱚ ᱱᱟᱦᱟᱜ ᱦᱩᱭᱩᱜᱼᱟ᱾ ᱟᱨ ᱚᱱᱟ ᱠᱚ ᱢᱤᱫ ᱵᱟᱨ ᱠᱞᱤᱯ ᱟᱯᱮᱧ ᱫᱮᱠᱷᱟᱣ ᱯᱮᱭᱟ, ᱟᱯᱮ ᱵᱷᱤᱰᱤᱭᱳ ᱨᱮ ᱧᱮᱞ ᱛᱟᱵᱚᱱ ᱯᱮ᱾ ᱟᱨ ᱫᱮᱞᱟ ᱛᱚᱵᱮ, ᱮᱦᱚᱵ ᱵᱟᱲᱟ ᱦᱩᱭ ᱞᱮᱱ ᱜᱮ, ᱤᱥᱠᱮ ᱵᱟᱫᱽ ᱱᱟᱦᱟᱜ ᱵᱚᱱ ᱧᱟᱯᱟᱢ ᱠᱟᱱᱟ᱾ ᱟᱨ ᱛᱚᱵᱮ ᱱᱤᱛᱚᱜ ᱱᱟᱦᱟᱜ ᱠᱚᱭᱡᱚᱝ ᱫᱚ ᱢᱩᱪᱟᱹᱫ ᱱᱟᱦᱟᱜ ᱦᱩᱭᱱᱟ, ᱟᱨ ᱱᱤᱛᱚᱜ ᱢᱩᱪᱟᱹᱫ ᱵᱟᱲᱟ ᱠᱟᱛᱮ ᱱᱤᱛᱚᱜ ᱠᱤᱪᱷᱩ ᱜᱷᱟᱹᱲᱤᱡ ᱨᱮᱥᱴ ᱱᱟᱦᱟᱜ ᱦᱩᱭ ᱠᱟᱱᱟ᱾ ᱟᱨ ᱱᱤᱛᱚᱜ ᱢᱟᱱᱮ ᱡᱮᱭᱥᱮ ᱠᱤ ᱥᱮᱛᱟᱜ ᱱᱟᱦᱟᱜ ᱟᱹᱰᱤ ᱠᱟᱡᱟᱠ ᱥᱤᱛᱩᱝ ᱠᱟᱱ ᱛᱟᱦᱮᱸ ᱠᱟᱱᱟ ᱥᱮᱛᱟᱜ ᱥᱮᱫ ᱱᱟᱦᱟᱜ, ᱟᱨ ᱱᱤᱛᱚᱜ ᱫᱚ ᱢᱟᱱᱮ ᱨᱤᱢᱤᱞ ᱠᱟᱫᱟᱭ ᱟᱹᱰᱤ ᱠᱟᱡᱟᱠ ᱜᱮ, ᱟᱨ ᱢᱟᱱᱮ ᱦᱚᱭ ᱦᱚᱸ ᱠᱤᱪᱷᱩ ᱜᱟᱱᱮ ᱦᱚᱭ ᱮᱫᱟ᱾ ᱟᱨ ᱱᱤᱛᱚᱜ ᱟᱯᱮᱧ ᱫᱮᱠᱷᱟᱣ ᱯᱮᱭᱟ ᱢᱟᱱᱮ ᱪᱮᱫ ᱞᱮᱠᱟ ᱨᱤᱢᱤᱞ ᱵᱟᱲᱟᱣ ᱠᱟᱫᱟ, ᱟᱨ ᱟᱹᱰᱤ ᱜᱮ ᱢᱟᱱᱮ ᱫᱟᱜ ᱨᱤᱢᱤᱞ ᱮ ᱨᱟᱠᱟᱵ ᱠᱮᱫᱟ ᱱᱤᱛᱚᱜ᱾ ᱟᱨ ᱢᱤᱫ ᱜᱷᱟᱹᱲᱤ ᱞᱟᱦᱟ ᱜᱮ ᱱᱟᱦᱟᱜ ᱟᱹᱰᱤ ᱡᱳᱨ ᱜᱮ ᱜᱚᱨᱚᱢ ᱠᱟᱱ ᱛᱟᱦᱮᱸ ᱠᱟᱱᱟ, ᱟᱹᱰᱤ ᱡᱳᱨ ᱜᱮ ᱢᱟᱱᱮ ᱥᱤᱛᱩᱝ ᱠᱟᱱ ᱛᱟᱦᱮᱸ ᱠᱟᱱᱟ᱾ ᱟᱨ ᱱᱤᱛᱚᱜ ᱢᱟᱱᱮ ᱟᱹᱰᱤ ᱜᱮ ᱢᱟᱱᱮ ᱫᱷᱩᱸᱫ ᱜᱮ ᱢᱟᱱᱮ ᱯᱩᱨᱟᱹ ᱨᱤᱢᱤᱞ ᱠᱮᱫᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱨᱤᱢᱤᱞ ᱠᱟᱫᱟ᱾ ᱟᱨ ᱢᱟᱱᱮ ᱱᱤᱛᱚᱜ ᱦᱚᱭ ᱦᱚᱸ ᱦᱚᱭ ᱮᱦᱚᱵ ᱠᱟᱫᱟ ᱛᱷᱚᱲᱟ ᱵᱚᱦᱩᱛ᱾ ᱟᱨ ᱱᱤᱛᱚᱜ ᱱᱟᱦᱟᱜ ᱧᱮᱞ ᱦᱩᱭᱩᱜ ᱠᱟᱱᱟ ᱱᱟᱦᱟᱜ ᱫᱟᱜ ᱪᱮᱫ ᱞᱮᱠᱟ ᱦᱤᱡᱩᱜ ᱠᱟᱱᱟ, ᱛᱤᱱᱟᱹᱜ ᱥᱟᱹᱨᱫᱤ ᱫᱟ ᱥᱮ ᱵᱟᱝ ᱱᱟᱦᱟᱜ, ᱟᱨ ᱠᱷᱟᱹᱞᱤ ᱦᱚᱭ ᱛᱮᱜᱮ ᱯᱟᱨᱚᱢ ᱫᱟ ᱥᱮ ᱪᱮᱫ ᱱᱟᱦᱟᱜ, ᱚᱱᱟ ᱠᱚ ᱟᱯᱮᱧ ᱫᱮᱠᱷᱟᱣ ᱯᱮᱭᱟ᱾ ᱟᱨ ᱯᱷᱟᱭᱱᱟᱞ ᱱᱤᱛᱚᱜ ᱱᱟᱦᱟᱜ ᱛᱮᱦᱮᱧ ᱫᱚ ᱦᱩᱭᱩᱜ ᱠᱟᱱᱟ ᱫᱚᱥᱟᱨ ᱫᱤᱱ, ᱟᱨ ᱫᱚᱥᱟᱨ ᱫᱤᱱ ᱫᱚ ᱱᱟᱦᱟᱜ ᱛᱮᱦᱮᱧ ᱫᱚ 29 ᱛᱟᱹᱨᱤᱠᱷ ᱠᱟᱱᱟ᱾ ᱟᱨ ᱦᱚᱞᱟ ᱢᱟᱱᱮ ᱵᱞᱚᱜ ᱵᱟᱹᱧ ᱠᱚᱱᱴᱤᱱᱤᱭᱩ ᱫᱟᱲᱮᱭᱟᱫᱟ, ᱟᱨ ᱢᱳᱵᱟᱭᱤᱞ ᱨᱮ ᱱᱟᱦᱟᱜ ᱪᱟᱨᱡᱽ ᱠᱚ ᱵᱟᱝ ᱛᱟᱦᱮᱸ ᱠᱟᱱᱟ, ᱚᱱᱟ ᱤᱭᱟᱹᱛᱮ᱾ ᱟᱨ ᱛᱮᱦᱮᱧ ᱫᱚ ᱱᱟᱦᱟᱜ ᱠᱩᱨᱛᱤᱵᱤᱴᱟᱧ ᱥᱮᱱᱚᱜ ᱠᱟᱱᱟ, ᱟᱨ ᱚᱸᱰᱮ ᱱᱟᱦᱟᱜ ᱠᱤᱪᱷᱩ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱢᱟᱱᱮ ᱢᱤᱫᱴᱮᱡ ᱡᱟᱦᱟᱸ ᱫᱳᱥᱛᱤ ᱛᱟᱦᱮᱸ ᱠᱟᱱᱟ ᱟᱞᱮᱨᱮᱱ, ᱩᱱᱤ ᱢᱟᱱᱮ ᱟᱹᱰᱤ ᱢᱩᱥᱠᱤᱞ ᱨᱮ ᱦᱮᱱᱟᱭᱟ, ᱨᱩᱣᱟᱹ ᱨᱮ ᱦᱮᱱᱟᱭᱟ, ᱟᱨ ᱢᱟᱱᱮ ᱟᱹᱰᱤ ᱠᱟᱡᱟᱠ ᱮ ᱨᱩᱣᱟᱹ ᱞᱟᱸᱜᱟᱣ ᱠᱟᱱᱟ᱾ ᱟᱫᱚ ᱩᱱᱤ ᱜᱮ ᱧᱮᱞ ᱞᱟᱹᱜᱤᱫ ᱛᱷᱚᱲᱟᱧ ᱪᱟᱞᱟᱜ ᱠᱟᱱᱟ᱾ ᱦᱚᱞᱟ ᱢᱟᱦᱫᱮᱨ ᱠᱚ ᱞᱟᱹᱭ ᱟᱹᱫᱤᱧᱟ ᱜᱤᱫᱽᱨᱟᱹ ᱠᱚ, ᱢᱟᱱᱮ ᱟᱫᱚ ᱚᱱᱟ ᱤᱭᱟᱹᱛᱮ ᱛᱮᱦᱮᱧ ᱥᱮᱱᱚᱜ ᱠᱟᱱᱟ ᱱᱟᱦᱟᱜ᱾ ᱟᱨ ᱚᱸᱰᱮ ᱜᱮ ᱛᱮᱦᱮᱧ ᱫᱚ ᱱᱟᱦᱟᱜ ᱤᱧ ᱥᱮᱱᱚᱜᱼᱟ, ᱟᱨ ᱫᱮᱠᱷᱟ ᱡᱟᱠ ᱢᱟᱱᱮ ᱪᱮᱫ ᱞᱮᱠᱟ ᱦᱟᱞᱚᱛ ᱨᱮ ᱦᱮᱱᱟᱭᱟ, ᱟᱯᱮ ᱵᱷᱤᱰᱤᱭᱳ ᱨᱮᱧ ᱫᱮᱠᱷᱟᱣ ᱯᱮᱭᱟ᱾ ᱟᱨ ᱢᱟᱱᱮ ᱦᱤᱨᱤ ᱫᱚ ᱡᱟᱹᱨᱩᱲ ᱜᱮᱭᱟ, ᱢᱟᱱᱮ ᱟᱹᱰᱤ ᱫᱳᱥᱛᱤ ᱞᱮ ᱛᱟᱦᱮᱸ ᱠᱟᱱᱟ ᱩᱱ ᱚᱠᱛᱮ ᱨᱮ, ᱟᱨ ᱱᱤᱛᱚᱜ ᱢᱟᱱᱮ ᱟᱹᱰᱤ ᱫᱤᱱ ᱠᱷᱚᱱ ᱧᱟᱯᱟᱢ ᱱᱟᱦᱟᱜ ᱵᱟᱝ ᱦᱩᱭ ᱠᱟᱱᱟ, ᱚᱱᱟᱛᱮ ᱤᱧ ᱦᱚᱸ ᱢᱚᱡᱽ ᱵᱟᱹᱧ ᱵᱩᱡᱷᱟᱹᱣᱮᱫ ᱠᱟᱱᱟ᱾ ᱟᱨ ᱢᱟᱱᱮ ᱨᱩᱣᱟᱹᱜ ᱠᱟᱱᱟ, ᱚᱱᱟ ᱤᱭᱟᱹᱛᱮ ᱢᱟᱱᱮ ᱥᱮᱱᱚᱜ ᱫᱚ ᱫᱚᱨᱠᱟᱨ ᱜᱮᱭᱟ, ᱢᱤᱫ ᱫᱷᱚᱢ ᱫᱚ ᱧᱮᱞ ᱟᱹᱜᱩ ᱫᱚ ᱫᱚᱨᱠᱟᱨ ᱜᱮᱭᱟ᱾ ᱟᱨ ᱱᱤᱛᱚᱜ ᱱᱟᱦᱟᱜ ᱤᱧ ᱥᱮᱱᱚᱜ ᱠᱟᱱᱟ, ᱟᱯᱮ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ ᱟᱨ ᱛᱮᱦᱮᱧ ᱫᱚ ᱱᱟᱦᱟᱜ ᱚᱸᱰᱮ ᱜᱮ ᱥᱮᱱᱚᱜ ᱦᱩᱭᱩᱜ ᱠᱟᱱᱟ ᱠᱩᱨᱛᱤᱵᱤᱴᱟᱹ, ᱟᱨ ᱵᱮᱥᱤ ᱥᱟᱺᱜᱤᱧ ᱫᱚ ᱱᱟᱦᱟᱜ ᱵᱟᱹᱱᱩᱜᱼᱟ, ᱟᱞᱮ ᱠᱷᱚᱱ ᱯᱟᱥᱮ ᱟᱹᱛᱩ ᱨᱮ, ᱯᱟᱥᱮ ᱟᱹᱛᱩ ᱠᱟᱱᱟ, ᱟᱨ ᱢᱟᱱᱮ ᱚᱸᱰᱮ ᱜᱮ ᱱᱟᱦᱟᱜ ᱥᱮᱱᱚᱜ ᱦᱩᱭᱩᱜ ᱠᱟᱱᱟ᱾ ᱟᱨ ᱫᱮᱞᱟ ᱛᱚᱵᱮ ᱱᱤᱛᱚᱜ ᱟᱯᱮᱧ ᱫᱮᱠᱷᱟᱣ ᱯᱮ ᱠᱟᱱᱟ ᱵᱞᱚᱜ ᱨᱮ, ᱟᱯᱮ ᱧᱮᱞ ᱛᱟᱵᱚᱱ ᱯᱮ᱾ ᱛᱷᱚᱲᱟ ᱫᱮᱨ ᱜᱮ ᱢᱟ ᱴᱷᱤᱠ ᱜᱮ ᱛᱟᱦᱮᱱᱟ, ᱟᱨᱦᱚᱸ ᱟᱪᱠᱟᱛᱮ ᱤᱭᱟᱹᱭᱮᱱᱟ ᱱᱤᱭᱟᱹ ᱫᱚ᱾ ᱢᱮᱛᱟ ᱞᱮᱱᱟᱹᱧ ᱟᱫᱚ ᱜᱷᱚᱴᱟ ᱪᱮᱫ ᱞᱮᱠᱟ ᱟᱹᱫᱤᱧᱟ᱾ ᱟᱫᱚ ᱞᱟᱡ ᱦᱟᱹᱥᱩ ᱫᱟᱜ ᱥᱮ᱾ ᱫᱟᱹᱨᱭᱟᱹ ᱫᱟᱜ ᱥᱮᱫ ᱫᱚ ᱴᱟᱴᱠᱟ ᱦᱚᱲᱮ ᱞᱟᱸᱜᱟ ᱞᱮᱜᱮᱭᱟ᱾ ᱦᱮᱸ᱾ ᱪᱮᱛᱟᱱ ᱦᱚᱸ ᱟᱨ ᱫᱟᱜ ᱥᱮᱫ᱾ ᱢᱤᱫ ᱫᱚᱢᱮ ᱯᱷᱳᱴᱳ ᱦᱚᱪᱚ ᱠᱟᱱ ᱜᱮ᱾ ᱦᱮᱸ᱾ ᱟᱨᱚ ᱢᱤᱫ ᱫᱷᱟᱣ ᱟᱨᱦᱚᱸ ᱯᱩᱨᱟᱹ ᱵᱚᱰᱤ ᱨᱮᱱᱟᱜ ᱡᱟᱸᱪ ᱦᱚᱪᱚᱜ ᱢᱮ ᱱᱤᱛᱚᱜ ᱫᱚ ᱦᱟᱸᱜ᱾ ᱦᱮᱸ, ᱚᱱᱟᱜᱮ ᱢᱮᱱᱫᱟᱹᱧ ᱱᱤᱛᱚᱜ ᱫᱚ᱾ ᱚᱸᱰᱮ ᱚᱱᱠᱟ ᱯᱩᱨᱟᱹ ᱴᱷᱤᱠ ᱜᱮᱧ ᱟᱹᱭᱠᱟᱹᱣ ᱮᱫᱟ, ᱢᱟᱱᱮ ᱯᱷᱤᱨᱤ ᱜᱮ᱾ ᱯᱷᱤᱨᱤ ᱜᱮ, ᱦᱮᱸ᱾ ᱯᱷᱤᱨᱤ ᱜᱮ, ᱟᱫᱚ ᱚᱱᱟ ᱫᱟᱲᱮ, ᱫᱟᱲᱮ ᱜᱮ ᱪᱟᱵᱟᱣ ᱠᱟᱱᱟ, ᱦᱮᱸ᱾ ᱪᱟᱵᱟᱣ ᱠᱟᱱᱟ, ᱞᱟᱡ ᱠᱟᱹᱵᱩ᱾ ᱞᱟᱡ ᱛᱮᱜᱮ ᱠᱟᱹᱵᱩᱭᱤᱫᱤᱧ ᱠᱟᱱᱟ᱾ ᱟᱨ ᱞᱟᱡ ᱠᱟᱹᱵᱩ ᱛᱮᱜᱮ ᱨᱚᱦᱚᱲ ᱪᱟᱵᱟᱜ ᱠᱟᱱᱟ᱾ ᱠᱟᱹᱢᱤ ᱵᱟᱭ ᱮᱢ ᱮᱫᱟ᱾ ᱱᱤᱛᱚᱜ ᱦᱟᱸᱜ ᱢᱤᱫ ᱫᱷᱟᱣ ᱧᱮᱞᱟ ᱦᱟᱸᱜ ᱪᱮᱫ ᱠᱚ ᱨᱤᱯᱳᱨᱴ ᱨᱟᱠᱟᱵᱼᱟ᱾ ᱚᱱᱟ ᱨᱤᱯᱳᱨᱴ ᱨᱮᱜᱮ᱾ ᱟᱨ ᱨᱟᱱ ᱫᱚᱠᱚ ᱮᱢ ᱠᱟᱹᱫᱤᱧ ᱜᱮᱭᱟ ᱦᱟᱸᱜ, ᱚᱱᱟ ᱨᱟᱱ ᱛᱮᱜᱮ ᱠᱚ ᱢᱮᱱ ᱫᱟᱠᱚ ᱢᱚᱡᱚᱜ ᱟᱢ ᱦᱟᱸᱜ, ᱵᱚᱞᱮ ᱴᱷᱤᱠ ᱧᱚᱜ ᱫᱟᱠᱟ ᱠᱚᱢ ᱡᱚᱢᱟ᱾ ᱟᱫᱚᱧ ᱧᱮᱞ ᱮᱫᱟ ᱦᱟᱸᱜ, ᱛᱮᱦᱮᱧ ᱠᱚ ᱟᱹᱜᱩ ᱟᱹᱫᱤᱧᱟ᱾ ᱚ᱾ ᱟᱢ ᱫᱚ ᱵᱟᱢ ᱥᱮᱱ ᱫᱟᱲᱮᱭᱟᱜ ᱠᱟᱱᱟ ᱱᱤᱛᱚᱜ ᱫᱚ ᱦᱟᱸᱜ? ᱵᱟ, ᱫᱟᱬᱟ ᱵᱟᱲᱟ ᱠᱚ᱾ ᱨᱟᱱ ᱫᱚᱠᱚ ᱮᱢ ᱠᱟᱹᱫᱤᱧ ᱜᱮ ᱦᱟᱸᱜ, ᱚᱱᱟ ᱨᱟᱱ ᱜᱮ ᱧᱮᱞ ᱜᱤᱧ ᱡᱚᱢ ᱞᱟᱜᱟ ᱞᱮᱜᱮ᱾ ᱧᱮᱞ ᱢᱮ ᱦᱟᱸᱜ, ᱵᱮᱥᱚᱜ ᱟᱢ ᱦᱟᱸᱜ ᱴᱷᱤᱠ ᱜᱮ ᱦᱟᱸᱜ ᱟᱫᱚ᱾ ᱦᱮᱸ, ᱵᱮᱥᱚᱜᱼᱟ ᱦᱟᱸᱜ᱾ ᱢᱮᱛᱟ ᱜᱤᱧ ᱛᱟᱦᱮᱸ ᱠᱟᱱᱟ᱾ ᱞᱟᱡ ᱠᱚ ᱯᱩᱨᱟᱹ ᱯᱷᱩᱞᱟᱹᱣ ᱞᱮᱱ ᱛᱤᱧᱟᱹ, ᱤᱭᱟᱹ ᱢᱚᱴᱟ ᱞᱮᱱ ᱛᱤᱧᱟᱹ᱾ ᱟᱫᱚ ᱦᱮᱸ, ᱦᱤᱡᱩᱜ ᱛᱟᱞᱟᱝ ᱢᱮ ᱦᱟᱸᱜ, ᱦᱮᱸ? ᱟᱫᱚ ᱦᱤᱡᱩᱜᱼᱟ᱾ ᱴᱷᱤᱠ᱾ ᱴᱷᱤᱠ ᱤᱱᱠᱟᱹ ᱜᱮ ᱛᱚ ᱧᱟᱯᱟᱢ᱾ ᱦᱮᱸ, ᱟᱹᱰᱤ ᱫᱤᱱ ᱵᱟᱫ ᱵᱟᱞᱟᱝ ᱧᱟᱯᱟᱢ᱾ ᱦᱮᱸ, ᱟᱹᱰᱤ ᱫᱤᱱ ᱵᱟᱫ ᱵᱟᱞᱟᱝ ᱧᱟᱯᱟᱢ ᱠᱟᱱᱟ᱾ ᱟᱫᱚᱢ ᱦᱤᱡᱩᱜᱼᱟ ᱦᱟᱸᱜ᱾ ᱵᱤᱪ ᱵᱤᱪ ᱨᱮ ᱦᱤᱡᱩᱜ ᱠᱟᱱᱟ᱾ ᱵᱤᱪ ᱵᱤᱪ ᱨᱮ᱾ ᱴᱷᱤᱠ ᱜᱮᱭᱟ᱾ ᱟᱨ ᱯᱷᱟᱭᱱᱟᱞ ᱱᱤᱛᱚᱜ ᱱᱟᱦᱟᱜ ᱨᱩᱣᱟᱹᱲ ᱦᱩᱭᱱᱟ ᱠᱩᱨᱛᱤᱵᱷᱤᱴᱟᱹ ᱠᱷᱚᱱᱟᱜ, ᱟᱨ ᱱᱤᱛᱚᱜ ᱚᱸᱰᱮ ᱱᱟᱦᱟᱜ ᱦᱤᱨᱤ ᱵᱟᱲᱟ ᱦᱩᱭᱱᱟ᱾ ᱟᱨ ᱡᱟᱦᱟᱸ ᱥᱟᱛᱮ ᱧᱟᱯᱟᱢ ᱦᱩᱭᱱᱟ, ᱩᱱᱤ ᱢᱟ ᱟᱯᱮ ᱵᱷᱤᱰᱤᱭᱳ ᱨᱮᱯᱮ ᱧᱮᱞ ᱠᱮᱫᱮᱭᱟ, ᱟᱨ ᱢᱟᱱᱮ ᱩᱱᱤᱭᱟᱜ ᱧᱩᱛᱩᱢ ᱫᱚ ᱦᱩᱭᱩᱜ ᱠᱟᱱᱟ ᱵᱤᱥᱥᱚᱱᱟᱛᱷ ᱢᱩᱨᱢᱩ᱾ ᱟᱨ ᱩᱱᱤ ᱜᱮ ᱱᱟᱦᱟᱜ ᱧᱟᱯᱟᱢ ᱦᱩᱭᱱᱟ, ᱟᱨ ᱟᱹᱰᱤ ᱜᱮ ᱠᱟᱡᱟᱠ ᱮ ᱨᱚᱦᱚᱲ ᱧᱚᱜ ᱠᱟᱱᱟ, ᱢᱟᱱᱮ ᱟᱹᱰᱤ ᱢᱮᱱᱫᱟ ᱢᱤᱫ, ᱠᱩᱞᱤ ᱵᱟᱲᱟ ᱠᱮᱫᱮᱭᱟᱹᱧ, ᱢᱟᱱᱮ ᱪᱮᱫ ᱞᱮᱠᱟ ᱢᱟᱱᱮ ᱨᱩᱣᱟᱹ ᱠᱚᱢ ᱵᱩᱡᱷᱟᱹᱣᱮᱫ ᱠᱟᱱᱟ, ᱟᱫᱚ ᱟᱹᱰᱤ ᱜᱮ ᱞᱟᱹᱭ ᱟᱹᱫᱤᱧᱟ, ᱢᱟᱱᱮ ᱦᱟᱱᱠᱟ ᱱᱤᱝᱠᱟ, ᱢᱟᱱᱮ ᱞᱟᱦᱟ ᱨᱮᱢᱟ ᱱᱟᱥᱮ ᱱᱟᱥᱮ ᱢᱟᱱᱮ ᱫᱟᱜ ᱥᱮᱫ ᱞᱮᱠᱟ ᱧᱟᱢ ᱞᱮᱫᱮᱭᱟ, ᱟᱨ ᱚᱱᱟ ᱠᱷᱚᱱ ᱜᱮ ᱢᱟᱱᱮ ᱟᱹᱰᱤ ᱡᱟᱹᱥᱛᱤ ᱮᱦᱚᱵ ᱠᱮᱫᱮᱭᱟ᱾ ᱤᱥᱠᱮ ᱵᱟᱫ ᱱᱟᱦᱟᱜ ᱴᱟᱭᱯᱷᱚᱭᱮᱰ ᱠᱚ ᱧᱟᱢ ᱮᱱᱛᱮ ᱚᱱᱟ ᱠᱚ ᱡᱚᱢ ᱵᱟᱲᱟ ᱠᱮᱫᱟ ᱨᱟᱱ ᱠᱚ, ᱢᱮᱱᱫᱟ ᱚᱱᱟ ᱠᱚ ᱱᱟᱦᱟᱜ ᱡᱚᱢ ᱠᱟᱛᱮ ᱦᱚᱸ ᱵᱟᱹᱧ ᱵᱩᱜᱤ ᱞᱮᱱᱟ᱾ ᱟᱨ ᱤᱱᱠᱟ ᱜᱮ ᱱᱤᱛᱚᱜ ᱱᱟᱦᱟᱜ ᱚᱠᱟᱴᱟᱜ ᱞᱤᱵᱷᱟᱨ ᱨᱮᱱᱟᱜ ᱯᱨᱚᱵᱞᱮᱢ ᱠᱚ ᱞᱟᱹᱭᱮᱫ ᱠᱟᱱ ᱛᱟᱭᱟ, ᱞᱟᱡ ᱨᱮᱱᱟᱜ, ᱞᱟᱡ ᱠᱚᱨᱮ ᱟᱭᱢᱟ ᱞᱮᱠᱟᱱᱟᱜ ᱢᱩᱥᱠᱤᱞᱟᱜ ᱠᱚ ᱞᱟᱹᱭᱮᱫᱟ᱾ ᱟᱨ ᱟᱥᱟᱜ ᱠᱟᱹᱱᱟᱹᱧ ᱢᱟᱱᱮ ᱵᱮᱥᱚᱜ ᱟᱭ ᱱᱟᱦᱟᱜ ᱡᱚᱞᱫᱤ ᱜᱮ᱾ ᱟᱨ ᱤᱧ ᱦᱚᱧ ᱞᱟᱹᱭ ᱵᱟᱲᱟ ᱟᱫᱮᱭᱟ ᱵᱚᱞᱮ, ᱴᱷᱤᱠᱚᱜ ᱜᱮᱭᱟᱢ ᱱᱟᱦᱟᱜ ᱩᱥᱟᱹᱨᱟ, ᱟᱨ ᱢᱟᱱᱮ ᱟᱞᱚᱢ ᱦᱟᱨᱟᱜᱼᱟ ᱢᱟᱱᱮ᱾ ᱟᱨ ᱟᱹᱰᱤ ᱜᱮ ᱡᱟᱹᱥᱛᱤ ᱨᱚᱦᱚᱲ ᱪᱟᱵᱟᱣ ᱠᱟᱱᱟ, ᱟᱨ ᱚᱱᱠᱟ ᱧᱮᱞ ᱠᱟᱛᱮ ᱢᱟᱱᱮ ᱟᱹᱰᱤ ᱜᱮ ᱫᱩᱠ ᱤᱧ ᱦᱚᱧ ᱵᱩᱡᱷᱟᱹᱣ ᱠᱮᱫ ᱠᱟᱱᱟ᱾ ᱟᱨ ᱤᱧ ᱥᱮᱱ ᱮᱱ ᱠᱷᱟᱱ ᱱᱟᱦᱟᱜ ᱩᱱᱤ ᱠᱤᱪᱷᱩ ᱢᱚᱡᱽ ᱮ ᱵᱩᱡᱷᱟᱹᱣ ᱠᱮᱫᱟ, ᱟᱨ ᱟᱡ ᱦᱚᱸ ᱨᱟᱹᱥᱠᱟᱹ ᱜᱮ ᱵᱩᱡᱷᱟᱹᱣ ᱠᱮᱫᱟ᱾ ᱤᱧ ᱦᱚᱸ ᱱᱟᱦᱟᱜ ᱟᱹᱰᱤ ᱫᱤᱱ ᱵᱟᱫᱽ ᱨᱮᱧ ᱧᱟᱯᱟᱢ ᱠᱮᱫᱮᱭᱟ, ᱤᱧ ᱦᱚᱸ ᱨᱟᱹᱥᱠᱟᱹ ᱜᱤᱧ ᱵᱩᱡᱷᱟᱹᱣᱮᱫ ᱠᱟᱱᱟ᱾ ᱟᱨ ᱧᱟᱯᱟᱢ ᱵᱟᱲᱟ ᱠᱟᱛᱮ ᱱᱤᱝᱠᱟ ᱴᱷᱤᱠ ᱜᱮ ᱱᱟᱦᱟᱜ ᱦᱩᱭᱱᱟ᱾ ᱟᱨ ᱱᱤᱛᱚᱜ ᱱᱟᱦᱟᱜ ᱤᱧ ᱞᱟᱹᱭ ᱵᱟᱲᱟ ᱟᱫᱮᱭᱟ ᱢᱚᱡᱽ ᱛᱮ ᱱᱟᱦᱟᱜ ᱡᱚᱢ ᱠᱚᱫᱚ, ᱡᱚᱢ ᱧᱩ ᱨᱮᱫᱚ ᱟᱹᱰᱤ ᱟᱹᱰᱤ ᱠᱟᱡᱟᱠ ᱫᱷᱮᱭᱟᱱᱟᱜ ᱢᱮ᱾ ᱟᱨ ᱩᱱᱠᱩᱧ ᱞᱟᱹᱭ ᱵᱟᱲᱟ ᱟᱠᱚᱣᱟ, ᱟᱠᱚ ᱚᱲᱟᱜ ᱠᱚᱨᱮᱱ ᱦᱚᱸ ᱱᱟᱦᱟᱜ ᱤᱧ ᱞᱟᱹᱭ ᱵᱟᱲᱟ ᱟᱠᱚᱣᱟ, ᱟᱨ ᱯᱩᱨᱟᱹ ᱜᱮ ᱢᱟᱱᱮ ᱛᱷᱚᱲᱟ ᱱᱩᱭ ᱯᱮ ᱫᱷᱮᱭᱟᱱ ᱯᱮ ᱫᱚᱦᱚᱭ ᱛᱟᱭᱟ᱾ ᱟᱨ ᱞᱟᱹᱭ ᱵᱟᱲᱟ ᱟᱠᱚᱣᱟᱹᱧ, ᱠᱤᱪᱷᱩᱧ ᱞᱟᱹᱭ ᱵᱟᱲᱟ ᱟᱠᱚᱣᱟ ᱢᱤᱫ ᱵᱟᱨ ᱠᱟᱛᱷᱟ ᱠᱚ᱾ ᱟᱨ ᱱᱤᱝᱠᱟ ᱞᱮᱠᱟ ᱱᱟᱦᱟᱜ ᱧᱟᱯᱟᱢ ᱦᱩᱭᱱᱟ, ᱟᱨ ᱧᱟᱯᱟᱢ ᱠᱟᱛᱮ ᱴᱷᱤᱠ ᱜᱮ ᱵᱩᱡᱷᱟᱹᱣ ᱮᱱᱟ᱾ ᱟᱨ ᱴᱷᱤᱠ ᱜᱮᱭᱟ, ᱛᱚᱵᱮ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱱ ᱛᱟᱵᱚᱱᱟ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱡᱚᱨᱩᱨ ᱛᱮᱜᱮ ᱥᱟᱵᱥᱠᱨᱟᱭᱤᱵ ᱛᱟᱵᱚᱱ ᱯᱮ᱾ ᱟᱨ ᱧᱟᱯᱟᱢ ᱵᱚᱱ ᱱᱟᱦᱟᱜ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾